ᱢᱮᱱᱠᱷᱟᱱ ᱥᱟᱱᱟᱢ ᱦᱚᱲ ᱜᱮ ᱟᱞᱮᱭᱟᱜ ᱫᱷᱚᱨᱚᱢ ᱠᱮᱴᱮᱡᱚᱜ ᱢᱟ, ᱟᱞᱮ ᱦᱚᱸ ᱮᱴᱟᱜ ᱡᱟᱹᱛ ᱠᱚ ᱞᱮᱠᱟ ᱱᱚᱣᱟ ᱫᱷᱟᱹᱨᱛᱤ ᱨᱮᱞᱮ ᱧᱮᱞ ᱧᱟᱢᱚᱜ ᱢᱟ, ᱚᱱᱟᱜᱮ ᱢᱚᱱᱮᱨᱮ ᱩᱭᱦᱟᱹᱨ ᱢᱮᱱᱟᱜᱼᱟ᱾ ᱟᱱᱫᱷᱟ ᱫᱷᱩᱸᱫ ᱞᱮᱠᱟ ᱫᱚ ᱵᱟᱵᱚᱱ ᱠᱟᱹᱢᱤᱭᱟ, ᱤᱭᱩᱴᱩᱵᱟᱨ ᱠᱚ ᱞᱟᱹᱭ ᱟᱯᱮ ᱠᱟᱱᱟ᱾ ᱢᱮᱱᱠᱷᱟᱱ ᱥᱟᱞᱠᱷᱟᱱ ᱢᱩᱨᱢᱩ ᱡᱟᱦᱟᱸ ᱠᱟᱛᱷᱟᱭ ᱢᱮᱱᱮᱜᱼᱟ, ᱠᱩᱲᱤ ᱠᱚᱲᱟ ᱫᱮᱞᱟ ᱡᱟᱦᱮᱨ ᱜᱟᱲ ᱵᱚᱱ ᱪᱟᱞᱟᱜᱼᱟ, ᱟᱵᱚᱣᱟᱜ ᱫᱩᱠ ᱦᱟᱨᱠᱮᱛ ᱯᱤᱲᱟᱹ ᱯᱷᱟᱸᱰᱟ ᱫᱩᱠᱷᱤᱨᱟᱢ ᱥᱩᱠᱷᱤᱨᱟᱢ ᱠᱟᱛᱷᱟ ᱡᱟᱦᱮᱨ ᱜᱟᱲ ᱨᱮᱵᱚᱱ ᱚᱛᱟ ᱛᱟᱵᱮᱨᱚᱜᱼᱟ᱾ ᱚᱱᱟ ᱞᱟᱹᱜᱤᱫ ᱠᱷᱟᱱ ᱠᱚᱭ ᱤᱭᱩᱴᱩᱵᱟᱨ ᱱᱚᱣᱟ ᱫᱚ ᱵᱟᱵᱚᱱ ᱰᱷᱟᱞ ᱵᱟᱲᱟᱭᱟ᱾ ᱚᱱᱟᱢ ᱰᱷᱟᱞᱟ ᱛᱚᱵᱮ ᱛᱚ ᱥᱟᱹᱨᱤ ᱡᱤᱱᱤᱥ ᱫᱚ ᱯᱟᱱᱛᱮ ᱧᱟᱢᱚᱜᱼᱟ᱾ ᱟᱨ ᱜᱚᱬᱮᱥ ᱵᱚᱸᱜᱟ ᱯᱮ ᱫᱮᱠᱷᱟᱣᱮᱫ ᱠᱚᱣᱟ, ᱫᱩᱨᱜᱟ ᱯᱩᱡᱟᱹ ᱯᱮ ᱫᱮᱠᱷᱟᱣᱮᱫ ᱠᱚᱣᱟ, ᱟᱨ ᱨᱚᱛᱷ ᱡᱟᱛᱨᱟ ᱯᱮ ᱫᱮᱠᱷᱟᱣᱮᱫᱼᱟ, ᱩᱱᱠᱩᱣᱟᱜ ᱫᱮᱠᱷᱟᱣ ᱠᱟᱛᱮ ᱟᱯᱮᱭᱟᱜ ᱢᱤᱫᱴᱟᱹᱝ ᱢᱟᱹᱱᱢᱤ ᱠᱚᱢᱯᱮᱭᱟᱨ ᱫᱟᱲᱮᱭᱟᱜᱼᱟᱭ ᱠᱤ? ᱢᱮᱱᱠᱷᱟᱱ ᱱᱚᱰᱮ ᱢᱟ ᱥᱟᱞᱠᱷᱟᱱ ᱢᱩᱨᱢᱩ ᱢᱟ ᱤᱭᱩᱴᱩᱵᱟᱨ ᱦᱚᱸ ᱵᱤᱨᱳᱫᱷ ᱵᱟᱞᱟ, ᱧᱮᱧᱮᱞ ᱠᱚᱦᱚᱸ ᱵᱤᱨᱳᱫᱷ ᱵᱟᱞᱟ, ᱟᱨ ᱠᱚᱢᱮᱱᱴᱥ ᱠᱚ ᱡᱟᱦᱟᱸ ᱠᱚ ᱮᱢᱮᱜᱼᱟ, ᱢᱚᱱᱛᱚᱵᱵᱚ ᱠᱚ ᱮᱢᱮᱜᱼᱟ, ᱩᱱᱠᱩ ᱦᱚᱸ ᱵᱤᱨᱳᱫᱷ ᱵᱟᱞᱟ᱾ ᱟᱫᱚ ᱟᱵᱚ ᱫᱚ ᱚᱠᱟ ᱯᱟᱦᱴᱟ? ᱛᱚᱵᱮ ᱛᱮᱦᱮᱧ ᱤᱧᱤᱧ ᱞᱟᱹᱭ ᱟᱯᱮ ᱠᱟᱱᱟ, ᱵᱮᱥᱟᱜ ᱞᱟᱹᱭ ᱞᱟᱹᱜᱤᱫ ᱠᱷᱟᱱ ᱫᱚ ᱵᱷᱤᱭᱩ ᱵᱟᱭ ᱵᱟᱲᱦᱟᱣᱜᱼᱟ ᱛᱚ ᱯᱟᱞᱮ᱾ ᱟᱨ ᱱᱚᱜᱼᱚ ᱱᱚᱣᱟ ᱡᱟᱦᱟᱸ ᱯᱮ ᱫᱮᱠᱷᱟᱣᱮᱫᱼᱟ, ᱢᱮᱡᱤᱠ ᱯᱮ ᱟᱹᱜᱩᱭᱮᱫᱼᱟ, ᱢᱮᱡᱤᱠ ᱛᱮᱠᱷᱟᱱ ᱢᱟ ᱵᱷᱤᱭᱩ ᱵᱟᱲᱦᱟᱜᱼᱟ ᱛᱚ᱾ ᱞᱚᱡᱤᱠ ᱢᱮᱱᱟᱜᱼᱟ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱱ ᱫᱚ᱾ ᱛᱚᱵᱮ ᱛᱮᱦᱮᱧ ᱤᱭᱩᱴᱩᱵᱟᱨ ᱠᱚᱧ ᱢᱮᱛᱟ ᱯᱮᱭᱟ, ᱱᱚᱝᱠᱟᱱᱟᱜ ᱯᱮ ᱫᱮᱠᱷᱟᱣᱮᱫ, ᱟᱠᱚᱣᱟᱜ ᱯᱷᱳᱴᱳ ᱯᱮ ᱥᱟᱢᱱᱟᱭᱮᱫ᱾ ᱟᱨ ᱥᱟᱞᱠᱷᱟᱱ ᱢᱩᱨᱢᱩ ᱠᱩᱲᱤ ᱠᱚᱲᱟ ᱡᱟᱦᱮᱨ ᱜᱟᱲ ᱮ ᱪᱟᱞᱟᱜ ᱠᱟᱱᱟ, ᱦᱟᱥᱟ ᱵᱷᱟᱥᱟ ᱤᱡᱽᱡᱚᱛ ᱟᱵᱟᱫᱤ ᱵᱟᱧᱪᱟᱣ ᱞᱟᱹᱜᱤᱫ, ᱥᱚᱢᱚᱥᱥᱟ ᱵᱤᱪᱟᱹᱨ ᱞᱟᱹᱜᱤᱫ ᱮ ᱨᱚᱲᱮᱫᱼᱟ, ᱚᱱᱟ ᱞᱟᱹᱜᱤᱫ ᱠᱷᱟᱱ ᱫᱚ ᱤᱭᱩᱴᱩᱵᱟᱨ ᱦᱚᱸ ᱟᱹᱰᱤ ᱜᱟᱹᱦᱤᱨ ᱯᱮ ᱨᱚᱲᱟ᱾ ᱱᱩᱭ ᱱᱤᱨᱞᱚᱡᱽ ᱥᱟᱞᱠᱷᱟᱱ ᱢᱩᱨᱢᱩ, ᱱᱩᱭ ᱚᱵᱷᱚᱫᱨᱚ ᱥᱟᱞᱠᱷᱟᱱ ᱢᱩᱨᱢᱩ, ᱱᱩᱭ ᱵᱚᱠᱟ ᱪᱳᱫᱟ ᱥᱟᱞᱠᱷᱟᱱ ᱢᱩᱨᱢᱩ᱾ ᱟᱨ ᱛᱮᱦᱮᱧ ᱩᱱᱠᱩᱣᱟᱜ ᱫᱮᱠᱷᱟᱣ ᱞᱟᱹᱜᱤᱫ ᱫᱚ ᱟᱹᱰᱤ ᱴᱤᱱᱰᱤᱢ ᱠᱟᱛᱮ ᱯᱮ ᱞᱟᱹᱭᱮᱜᱼᱟ, ᱴᱤᱱᱰᱤᱢ ᱠᱟᱛᱮ ᱦᱟᱢ ᱥᱮ ᱠᱚᱱ ᱦᱮ᱾ ᱞᱮᱠᱤᱱ ᱵᱚᱭᱦᱟ, ᱱᱚᱣᱟ ᱫᱚ ᱥᱚᱢᱟᱡᱽ ᱨᱤᱱᱤᱡ ᱵᱤᱨᱳᱫᱷᱤ ᱯᱮ ᱥᱟᱡᱟᱜ ᱠᱟᱱᱟ᱾ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ ᱟᱵᱟᱫᱤ ᱫᱚ ᱟᱢᱟᱜ ᱢᱮᱢᱳᱨᱤ ᱨᱮ ᱢᱮᱱᱟᱜᱼᱟ᱾ ᱟᱢ ᱡᱟᱦᱟᱸᱢ ᱞᱟᱹᱭ ᱟᱠᱚ ᱠᱟᱱᱟ, ᱟᱢᱟᱜ ᱢᱮᱢᱳᱨᱤ ᱢᱟ ᱢᱟᱲᱟᱝ ᱣᱟᱥ ᱢᱮ, ᱯᱷᱤᱞᱴᱟᱨ ᱢᱮ᱾ ᱪᱮᱫ ᱤᱧ ᱨᱚᱲᱮᱫᱼᱟ, ᱪᱮᱫ ᱤᱧ ᱞᱟᱹᱭ ᱟᱠᱚ ᱠᱟᱱᱟ, ᱟᱨ ᱤᱧᱟᱹᱜ ᱚᱱᱟ ᱫᱟᱹᱞ ᱜᱟᱞᱟᱜ ᱠᱟᱱᱟ ᱪᱮ ᱵᱟᱝᱟ᱾ ᱢᱮᱱᱠᱷᱟᱱ ᱵᱮᱥᱟᱜ ᱮ ᱨᱚᱲᱮᱫᱼᱟ, ᱵᱮᱥᱟᱜ ᱮ ᱠᱟᱹᱢᱤᱭᱮᱫᱼᱟ, ᱩᱱᱤᱭᱟᱜ ᱵᱟᱹᱧ ᱞᱟᱹᱭᱮᱫᱼᱟ, ᱵᱟᱹᱧ ᱨᱚᱲᱮᱫᱼᱟ, ᱮᱱᱠᱷᱟᱱ ᱤᱧ ᱜᱮ ᱥᱚᱢᱟᱡᱽ ᱨᱤᱱᱤᱡ ᱢᱟᱨᱟᱝ ᱜᱟᱹᱦᱤᱛᱟᱨ ᱭᱩᱴᱩᱵᱟᱨ ᱠᱟᱹᱱᱟᱹᱧ᱾ ᱚᱱᱟ ᱪᱤᱲᱤᱠ ᱥᱚᱱᱛᱚᱨᱤᱧ ᱮᱢᱟ ᱯᱮ ᱠᱟᱱᱟ᱾ ᱢᱮᱱᱠᱷᱟᱱ ᱟᱢᱟᱜ ᱚᱱᱛᱚᱨ ᱨᱮᱦᱚᱸ, ᱟᱢᱟᱜ ᱡᱤᱣᱤ ᱨᱮᱦᱚᱸ, ᱦᱚᱲᱢᱚ ᱨᱮᱦᱚᱸ ᱟᱞᱮᱭᱟᱜ ᱥᱚᱢᱟᱡᱽ ᱥᱩᱫᱷᱟᱹᱨᱚᱜ ᱢᱟ, ᱥᱚᱡᱷᱮ ᱦᱚᱨ ᱛᱮᱞᱮ ᱛᱟᱲᱟᱢ ᱢᱟ, ᱚᱱᱠᱟᱱᱟᱜ ᱩᱭᱦᱟᱹᱨ ᱠᱟᱛᱮ ᱜᱮ ᱢᱤᱫᱴᱮᱱ ᱭᱩᱴᱩᱵᱟᱨ ᱵᱚᱱ ᱵᱮᱱᱟᱣ ᱟᱠᱟᱱᱟ᱾ ᱢᱮᱱᱠᱷᱟᱱ ᱛᱮᱦᱮᱧ ᱥᱟᱹᱨᱤᱭᱟᱜ ᱞᱟᱹᱭ ᱞᱟᱹᱜᱤᱫ ᱠᱷᱟᱱ ᱭᱩᱴᱩᱵᱟᱨ ᱵᱟᱝᱵᱚᱱ ᱚᱰᱚᱠᱚᱜ ᱠᱟᱱᱟ᱾ ᱦᱤᱱᱫᱩ ᱫᱷᱚᱨᱚᱢ ᱨᱤᱱ ᱜᱚᱬᱮᱥ, ᱥᱚᱨᱚᱥᱚᱛᱤ, ᱫᱩᱨᱜᱟ ᱯᱩᱡᱟᱹ ᱦᱩᱭᱩᱜ ᱠᱟᱱ, ᱨᱟᱛ ᱡᱟᱛᱨᱟ ᱦᱩᱭᱩᱜ ᱠᱟᱱᱟ, ᱦᱤᱱᱫᱩᱣᱟᱜ ᱫᱚ ᱦᱤᱱᱫᱩᱣᱟᱜ ᱯᱟᱨᱟᱵᱽ ᱠᱟᱱᱟ᱾ ᱚᱱᱟ ᱢᱤᱫᱴᱮᱱ ᱞᱟᱹᱭ ᱞᱟᱹᱜᱤᱫ ᱟᱵᱚᱣᱟᱜ ᱚᱠᱟᱛ ᱢᱮᱱᱟᱜᱼᱟ᱾ ᱤᱧᱟᱹᱜ ᱵᱷᱤᱭᱩ ᱵᱟᱲᱦᱟᱜ ᱢᱟ, ᱢᱮᱱᱠᱷᱟᱱ ᱠᱚᱢᱮᱱᱴᱥ ᱠᱚ ᱢᱟᱨᱟᱣᱮᱫᱼᱟ ᱞᱳᱠᱟᱞ ᱯᱟᱵᱽᱞᱤᱠ᱾ ᱚᱠᱚᱭ ᱫᱚ ᱵᱮᱥᱟᱜ ᱮ ᱨᱟᱭᱤᱴᱮᱜᱼᱟ, ᱚᱠᱚᱭ ᱫᱚ ᱵᱟᱹᱲᱤᱡᱟᱜ ᱮ ᱨᱟᱭᱤᱴᱮᱜᱼᱟ᱾ ᱱᱚᱝᱠᱟᱱᱟᱜ ᱵᱟᱹᱜᱤ ᱯᱮ, ᱵᱮᱥᱟᱜ ᱫᱮᱠᱷᱟᱣ ᱯᱮ, ᱵᱮᱥᱟᱜ ᱞᱟᱹᱭ ᱯᱮ, ᱟᱯᱮᱭᱟᱜ ᱚᱱᱛᱚᱨ ᱡᱤᱣᱤ ᱠᱩᱞᱤᱭᱮ ᱯᱮ, ᱚᱠᱟ ᱫᱚ ᱵᱮᱥ ᱟᱨ ᱚᱠᱟ ᱫᱚ ᱵᱟᱹᱲᱤᱡ᱾ ᱟᱫᱚ ᱢᱟ, ᱟᱹᱰᱤ ᱜᱟᱹᱦᱤᱨ ᱫᱚ ᱵᱟᱹᱧ ᱨᱚᱲᱮᱫᱼᱟ, ᱭᱩᱴᱩᱵᱟᱨ ᱠᱚ ᱥᱚᱱᱛᱚᱨᱚᱜ ᱯᱮ, ᱵᱮᱵᱟᱹᱲᱤᱡᱟᱜ ᱟᱞᱚ ᱯᱮ ᱫᱮᱠᱷᱟᱣᱟ᱾ ᱚᱱᱟ ᱵᱮᱵᱟᱹᱲᱤᱡᱟᱜ ᱫᱮᱠᱷᱟᱣ ᱠᱟᱛᱮ ᱢᱤᱫᱴᱤᱡ ᱢᱚᱰᱤᱯᱷᱟᱭ ᱫᱚ ᱟᱞᱚ ᱯᱮ ᱟᱹᱜᱩᱭᱟ᱾ ᱵᱮᱥᱟᱜ ᱫᱮᱠᱷᱟᱣ ᱢᱟᱭ, ᱩᱱᱤ ᱨᱤᱞᱟᱠᱥᱚᱜ ᱢᱟᱭ, ᱪᱮᱧᱡᱚᱜ ᱢᱟᱭ ᱟᱨ ᱮᱴᱟᱜ ᱡᱟᱹᱛᱤᱭᱟᱜ ᱮ ᱠᱚᱢᱯᱮᱭᱟᱨ ᱢᱟ᱾ ᱢᱟ ᱥᱟᱱᱟᱢ ᱠᱚ ᱡᱚᱦᱟᱨ᱾ ᱤᱧ ᱢᱟᱹᱱ ᱥᱩᱫᱷᱤᱨ ᱢᱟᱨᱰᱤ, ᱟᱹᱛᱩ ᱥᱟᱱᱰᱟᱭᱢᱟ, ᱛᱤᱨᱤᱝ ᱵᱞᱚᱠ, ᱥᱮᱸᱜᱮᱞ ᱥᱟᱨ᱾ ᱛᱟᱺᱜᱤ ᱨᱮ ᱛᱟᱦᱮᱱ ᱯᱮ, ᱟᱹᱰᱤᱜᱟᱱ ᱵᱷᱤᱰᱤᱭᱳ ᱢᱮᱱᱟᱜᱼᱟ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱤᱧ ᱢᱟᱹᱱ ᱥᱩᱫᱷᱤᱨ ᱢᱟᱨᱰᱤ, ᱟᱹᱛᱩ ᱥᱟᱱᱰᱟᱲᱤᱢᱟ, ᱛᱤᱨᱤᱝ ᱵᱞᱚᱠ᱾ ᱟᱫᱚ ᱛᱮᱦᱮᱧ ᱟᱨ ᱢᱤᱫᱴᱟᱹᱜ ᱟᱯᱮ ᱥᱟᱱᱟᱢ ᱦᱚᱲ ᱠᱚ ᱛᱟᱞᱟᱨᱮ ᱟᱨ ᱢᱤᱫᱴᱟᱹᱜ ᱵᱷᱤᱰᱤᱭᱳᱧ ᱵᱮᱱᱟᱣᱮᱫᱼᱟ᱾ ᱡᱮᱢᱚᱱ ᱧᱮᱞ ᱯᱮ, ᱩᱭᱦᱟᱹᱨ ᱯᱮ, ᱵᱤᱪᱟᱹᱨ ᱯᱮ ᱟᱨ ᱚᱱᱩᱛᱟᱯ ᱯᱮ᱾ ᱛᱚᱵᱮ ᱛᱮᱦᱮᱧᱟᱜ ᱤᱧᱟᱹᱜ ᱵᱤᱥᱚᱭ ᱟᱨ ᱵᱚᱥᱛᱩ ᱥᱟᱛᱟᱢ ᱫᱚ ᱦᱩᱭᱩᱜ ᱠᱟᱱᱟ, ᱟᱵᱚᱨᱤᱱ ᱭᱩᱴᱩᱵᱟᱨ ᱠᱚ ᱦᱩᱸᱥᱤᱭᱟᱹᱨ᱾ ᱧᱮᱞ ᱯᱮ, ᱥᱟᱵᱥᱠᱨᱟᱭᱤᱵ ᱯᱮ, ᱠᱚᱢᱮᱱᱴᱥ ᱯᱮ, ᱥᱮᱭᱟᱨ ᱯᱮ᱾ ᱟᱫᱚ ᱢᱟ ᱥᱟᱱᱟᱢ ᱠᱚ ᱡᱚᱦᱟᱨ᱾ ᱛᱮᱦᱮᱧ ᱡᱟᱦᱟᱸ ᱛᱤᱱᱟᱹᱜ ᱜᱮ ᱟᱵᱚ ᱥᱟᱱᱛᱟᱲ ᱠᱮᱴᱮᱜᱚᱨᱤ ᱨᱮ ᱤᱭᱩᱴᱩᱵᱟᱨ ᱠᱚᱵᱚᱱ ᱵᱮᱱᱟᱣ ᱟᱠᱟᱱᱟ, ᱟᱨ ᱵᱮᱱᱟᱜ ᱦᱚᱸ ᱫᱚᱨᱠᱟᱨ᱾ ᱥᱟᱹᱨᱤᱭᱟᱜ ᱞᱟᱹᱭ, ᱥᱟᱹᱨᱤᱭᱟᱜ ᱢᱮᱱ ᱫᱷᱟᱹᱨᱛᱤ ᱛᱟᱞᱟᱨᱮ ᱟᱹᱰᱤ ᱤᱢᱯᱚᱨᱴᱟᱱᱴ ᱡᱤᱱᱤᱥ ᱠᱟᱱᱟ, ᱢᱟᱢᱞᱟ ᱠᱟᱱᱟ᱾ ᱥᱟᱹᱨᱤ ᱠᱟᱛᱷᱟ ᱵᱟᱵᱚ ᱞᱟᱹᱭ ᱥᱮᱴᱮᱨ ᱟᱠᱟᱫ ᱵᱷᱳᱨ ᱚᱨᱤᱡᱤᱱᱟᱞᱟᱜ ᱡᱤᱱᱤᱥ ᱫᱚ ᱵᱟᱭ ᱥᱟᱞᱟ ᱵᱟᱪᱷᱟᱣ ᱧᱟᱢᱚᱜᱼᱟ᱾ ᱛᱚᱵᱮ ᱛᱮᱦᱮᱧ ᱟᱵᱚ ᱥᱟᱱᱛᱟᱲ ᱤᱭᱩᱴᱩᱵᱟᱨ ᱠᱚ ᱦᱩᱸᱥᱤᱭᱟᱹᱨ, ᱥᱚᱛᱚᱨᱠᱚ ᱜᱷᱚᱱᱴᱤ᱾ ᱥᱟᱱᱟᱢ ᱠᱚᱣᱟᱜ ᱩᱭᱦᱟᱹᱨ ᱟᱨ ᱵᱤᱪᱟᱹᱨ ᱢᱮᱱᱟᱜᱼᱟ, ᱟᱞᱮᱭᱟᱜ ᱵᱷᱤᱭᱩ ᱵᱟᱲᱦᱟᱜ ᱢᱟ, ᱤᱧᱟᱹᱜ ᱞᱟᱹᱭ ᱞᱟᱠᱪᱟᱨ ᱯᱨᱚᱪᱟᱨᱚᱜ ᱢᱟ, ᱥᱟᱱᱟᱢ ᱞᱮᱠᱟᱱᱟᱜ ᱤᱭᱩᱴᱩᱵᱟᱨ ᱢᱟᱫᱽᱫᱷᱚᱢ ᱛᱮ ᱫᱷᱟᱹᱨᱛᱤ ᱨᱮ ᱯᱟᱥᱱᱟᱜ ᱠᱟᱱᱟ᱾ ᱚᱱᱩᱛᱟᱯᱮᱜᱼᱟ ᱠᱚ, ᱵᱤᱪᱟᱹᱨᱮᱜᱼᱟ ᱠᱚ, ᱟᱨᱜᱩᱢᱮᱱᱴᱮᱜᱼᱟ ᱠᱚ, ᱵᱮᱥᱟᱜ ᱠᱷᱟᱱ ᱫᱚᱠᱚ ᱨᱟᱭᱤᱴᱮᱜᱼᱟ, ᱠᱷᱟᱨᱟᱯᱟᱜ ᱠᱷᱟᱱ ᱫᱚᱠᱚ ᱜᱩᱲᱚᱱᱮᱜᱼᱟ᱾ ᱚᱱᱠᱟ ᱜᱮ ᱛᱮᱦᱮᱧ ᱢᱤᱫᱴᱟᱹᱝ ᱤᱭᱩᱴᱩᱵᱟᱨ ᱠᱚᱣᱟᱜ ᱧᱮᱞᱮᱜᱼᱟᱹᱧ ᱢᱮᱫ ᱛᱮ, ᱟᱨ ᱫᱤᱥᱚᱢ ᱦᱚᱲᱟᱜ ᱢᱮᱫ ᱨᱮ ᱡᱷᱟᱞᱠᱟᱜ ᱠᱟᱱᱟ᱾ ᱚᱱᱠᱟᱱᱟᱜ ᱜᱮ ᱛᱮᱦᱮᱧᱤᱧ ᱞᱟᱹᱭᱮᱜᱼᱟ ᱟᱨᱤᱧ ᱦᱩᱸᱥᱤᱭᱟᱹᱨᱮᱫ ᱯᱮᱭᱟ, ᱤᱭᱩᱴᱩᱵᱟᱨ ᱠᱚ ᱦᱩᱸᱥᱤᱭᱟᱹᱨ᱾ ᱟᱹᱰᱤᱜᱟᱱ ᱤᱭᱩᱴᱩᱵᱟᱨ ᱢᱮᱱᱟᱜ ᱠᱚᱣᱟ, ᱢᱟᱨᱟᱝ ᱠᱚᱫᱚ ᱥᱚᱢᱢᱟᱱᱡᱚᱱᱚᱠ ᱠᱚ, ᱢᱟᱨᱟᱝ ᱦᱚᱲ ᱫᱚ ᱢᱟᱨᱟᱝ ᱞᱮᱠᱟ ᱜᱮ ᱵᱮᱵᱷᱟᱨ, ᱦᱩᱰᱤᱧ ᱠᱚᱫᱚ ᱦᱩᱰᱤᱧ ᱞᱮᱠᱟ ᱜᱮ ᱵᱮᱵᱷᱟᱨ᱾ ᱛᱚᱵᱮ ᱛᱮᱦᱮᱧ ᱡᱟᱦᱟᱸᱧ ᱧᱮᱞᱮᱜᱼᱟ, ᱟᱹᱰᱤᱜᱟᱱ ᱤᱭᱩᱴᱩᱵᱟᱨᱟᱜ ᱵᱷᱤᱰᱤᱭᱳ ᱡᱮ ᱨᱟᱛ ᱯᱟᱛᱟ ᱨᱮᱭᱟᱜ ᱵᱚᱱ ᱫᱮᱠᱷᱟᱣᱮᱜᱼᱟ, ᱟᱹᱫᱤᱵᱟᱹᱥᱤ ᱠᱚ ᱮᱱᱮᱡ ᱠᱟᱱᱟ, ᱥᱮᱨᱮᱧ ᱠᱟᱱᱟ ᱠᱚ, ᱫᱷᱟᱹᱞᱩᱭ ᱫᱷᱟᱹᱞᱩᱭ ᱠᱚ ᱮᱱᱮᱡ ᱠᱟᱱᱟ᱾ ᱫᱤᱥᱚᱢ ᱦᱚᱲ ᱴᱷᱮᱱ ᱯᱟᱥᱱᱟᱣ ᱞᱟᱹᱜᱤᱫ ᱚᱠᱟᱛ ᱟᱨ ᱤᱢᱟᱱᱫᱟᱨ ᱵᱚᱱ ᱫᱟᱲᱮᱭᱟᱜ ᱠᱟᱱᱟ᱾ ᱜᱚᱬᱮᱥ ᱯᱩᱡᱟᱹ ᱨᱮ ᱠᱟᱪᱟ ᱫᱷᱩᱛᱤ ᱠᱟᱛᱮᱫ ᱜᱚᱬᱮᱥ ᱠᱚ ᱯᱩᱡᱟᱹᱭᱮᱜᱼᱟ, ᱡᱟᱦᱮᱨ ᱜᱟᱲ ᱨᱮᱠᱚ ᱵᱚᱸᱜᱟᱭᱮᱜᱼᱟ᱾ ᱢᱤᱫᱴᱟᱹᱝ ᱟᱹᱛᱩ ᱨᱮ ᱵᱟᱨ ᱴᱚᱞᱟ ᱨᱮ ᱮᱱᱮᱡ ᱥᱮᱨᱮᱧᱮᱜᱼᱟ ᱠᱚ, ᱨᱟᱹᱥᱠᱟᱹ ᱨᱚᱢᱚᱡᱮᱜᱼᱟ ᱠᱚ, ᱜᱚᱬᱮᱥ ᱯᱩᱡᱟᱹ ᱨᱮ ᱱᱮᱭᱟᱜ ᱠᱟᱱᱟ ᱠᱚ, ᱠᱟᱹᱯᱷᱟᱹᱨᱤᱭᱟᱹᱜ ᱠᱟᱱᱟ ᱠᱚ᱾ ᱚᱱᱟ ᱢᱤᱫᱴᱟᱹᱝ ᱵᱚᱱ ᱞᱟᱹᱭᱮᱜᱼᱟ᱾ ᱵᱟᱹᱲᱤᱡᱟᱜ ᱡᱩᱫᱤ ᱵᱚᱱ ᱥᱟᱢᱱᱟ ᱫᱟᱲᱮᱭᱟᱜ ᱠᱟᱱᱟ, ᱟᱨ ᱥᱟᱹᱨᱤᱭᱟᱜ ᱥᱟᱢᱱᱟ ᱞᱟᱹᱜᱤᱫ ᱪᱮᱫᱟᱜ ᱵᱚᱱ ᱯᱟᱹᱪᱷᱞᱟᱹᱜ ᱠᱟᱱᱟ ᱤᱭᱩᱴᱩᱵᱟᱨ ᱜᱚᱢᱠᱮ ᱠᱚ? ᱢᱮᱱᱠᱷᱟᱱ ᱟᱢᱟᱜ ᱚᱱᱛᱚᱨ ᱨᱮᱦᱚᱸ, ᱟᱢᱟᱜ ᱡᱤᱣᱤ ᱨᱮᱦᱚᱸ, ᱦᱚᱲᱢᱚ ᱨᱮᱦᱚᱸ ᱟᱞᱮᱭᱟᱜ ᱥᱚᱢᱟᱡᱽ ᱥᱩᱫᱷᱟᱹᱨᱚᱜ ᱢᱟ, ᱥᱚᱡᱷᱮ ᱦᱚᱨ ᱛᱮᱞᱮ ᱛᱟᱲᱟᱢ ᱢᱟ, ᱚᱱᱠᱟᱱᱟᱜ ᱩᱭᱦᱟᱹᱨ ᱠᱟᱛᱮ ᱜᱮ ᱢᱤᱫᱴᱟᱝ ᱤᱭᱩᱴᱩᱵᱟᱨ ᱵᱚᱱ ᱵᱮᱱᱟᱣ ᱟᱠᱟᱱᱟ᱾ ᱢᱮᱱᱠᱷᱟᱱ ᱛᱮᱦᱮᱧ ᱥᱟᱹᱨᱤᱭᱟᱜ ᱞᱟᱹᱭ ᱞᱟᱹᱜᱤᱫ ᱠᱷᱟᱱ ᱤᱭᱩᱴᱩᱵᱟᱨ ᱵᱟᱝᱵᱚᱱ ᱚᱰᱚᱠᱚᱜ ᱠᱟᱱᱟ᱾ ᱦᱤᱱᱫᱩ ᱫᱷᱚᱨᱚᱢ ᱨᱤᱱ ᱜᱚᱬᱮᱥ, ᱥᱚᱨᱚᱥᱚᱛᱤ, ᱫᱩᱨᱜᱟ ᱯᱩᱡᱟᱹ ᱦᱩᱭᱩᱜ ᱠᱟᱱ, ᱨᱟᱛ ᱡᱟᱛᱨᱟ ᱦᱩᱭᱩᱜ ᱠᱟᱱᱟ, ᱦᱤᱱᱫᱩᱣᱟᱜ ᱫᱚ ᱦᱤᱱᱫᱩᱣᱟᱜ ᱯᱟᱨᱟᱵᱽ ᱠᱟᱱᱟ᱾ ᱚᱱᱟ ᱢᱤᱫᱴᱟᱝ ᱞᱟᱹᱭ ᱞᱟᱹᱜᱤᱫ ᱟᱵᱚᱣᱟᱜ ᱚᱠᱟᱛ ᱢᱮᱱᱟᱜᱼᱟ᱾ ᱤᱧᱟᱹᱜ ᱵᱷᱤᱭᱩ ᱵᱟᱲᱦᱟᱜ ᱢᱟ, ᱢᱮᱱᱠᱷᱟᱱ ᱠᱚᱢᱮᱱᱴᱥ ᱠᱚ ᱢᱟᱨᱟᱣᱮᱫᱼᱟ ᱞᱳᱠᱟᱞ ᱯᱟᱵᱽᱞᱤᱠ, ᱚᱠᱚᱭ ᱫᱚ ᱵᱮᱥᱟᱜ ᱮ ᱨᱟᱭᱤᱴᱮᱜᱼᱟ, ᱚᱠᱚᱭ ᱫᱚ ᱵᱟᱹᱲᱤᱡᱟᱜ ᱮ ᱨᱟᱭᱤᱴᱮᱜᱼᱟ᱾ ᱢᱮᱱᱠᱷᱟᱱ ᱥᱟᱱᱟᱢ ᱦᱚᱲ ᱜᱮ ᱟᱞᱮᱭᱟᱜ ᱫᱷᱚᱨᱚᱢ ᱠᱮᱴᱮᱡᱚᱜ ᱢᱟ, ᱟᱞᱮ ᱦᱚᱸ ᱮᱴᱟᱜ ᱡᱟᱹᱛ ᱠᱚ ᱞᱮᱠᱟ ᱱᱚᱣᱟ ᱫᱷᱟᱹᱨᱛᱤ ᱨᱮᱞᱮ ᱧᱮᱞ ᱧᱟᱢᱚᱜ ᱢᱟ, ᱚᱱᱟᱜᱮ ᱢᱚᱱᱮᱨᱮ ᱩᱭᱦᱟᱹᱨ ᱢᱮᱱᱟᱜᱼᱟ᱾ ᱟᱱᱫᱷᱟ ᱫᱷᱩᱸᱫ ᱞᱮᱠᱟ ᱫᱚ ᱵᱟᱵᱚᱱ ᱠᱟᱹᱢᱤᱭᱟ, ᱤᱭᱩᱴᱩᱵᱟᱨ ᱠᱚᱧ ᱞᱟᱹᱭ ᱟᱯᱮ ᱠᱟᱱᱟ᱾ ᱢᱮᱱᱠᱷᱟᱱ ᱥᱟᱞᱠᱷᱟᱱ ᱢᱩᱨᱢᱩ ᱡᱟᱦᱟᱸ ᱠᱟᱛᱷᱟᱭ ᱢᱮᱱᱮᱜᱼᱟ, ᱠᱩᱲᱤ ᱠᱚᱲᱟ ᱫᱮᱞᱟ ᱡᱟᱦᱮᱨ ᱜᱟᱲ ᱵᱚᱱ ᱪᱟᱞᱟᱜᱼᱟ, ᱟᱵᱚᱣᱟᱜ ᱫᱩᱠ ᱦᱟᱨᱠᱮᱛ ᱯᱤᱲᱟᱹ ᱯᱷᱟᱸᱰᱟ ᱫᱩᱠᱷᱤᱨᱟᱢ ᱥᱩᱠᱷᱤᱨᱟᱢ ᱠᱟᱛᱷᱟ ᱡᱟᱦᱮᱨ ᱜᱟᱲ ᱨᱮᱵᱚᱱ ᱚᱛᱟ ᱛᱟᱵᱮᱨᱚᱜᱼᱟ᱾ ᱚᱱᱟ ᱞᱟᱹᱜᱤᱫ ᱠᱷᱟᱱ ᱠᱚᱭ ᱤᱭᱩᱴᱩᱵᱟᱨ ᱱᱚᱣᱟ ᱫᱚ ᱵᱟᱵᱚᱱ ᱰᱷᱟᱞ ᱵᱟᱲᱟᱭᱟ᱾ ᱚᱱᱟᱢ ᱰᱷᱟᱞᱟ ᱛᱚᱵᱮ ᱛᱚ ᱥᱟᱹᱨᱤ ᱡᱤᱱᱤᱥ ᱛᱚ ᱯᱟᱱᱛᱮ ᱧᱟᱢᱚᱜᱼᱟ᱾ ᱟᱨ ᱜᱚᱬᱮᱥ ᱵᱚᱸᱜᱟ ᱯᱮ ᱫᱮᱠᱷᱟᱣᱮᱫ ᱠᱚᱣᱟ, ᱫᱩᱨᱜᱟ ᱯᱩᱡᱟᱹ ᱯᱮ ᱫᱮᱠᱷᱟᱣᱮᱫ ᱠᱚᱣᱟ, ᱟᱨ ᱨᱚᱛᱷ ᱡᱟᱛᱨᱟ ᱯᱮ ᱫᱮᱠᱷᱟᱣᱮᱫᱼᱟ, ᱩᱱᱠᱩᱣᱟᱜ ᱫᱮᱠᱷᱟᱣ ᱠᱟᱛᱮ ᱟᱯᱮᱭᱟᱜ ᱢᱤᱫᱴᱟᱹᱝ ᱢᱟᱹᱱᱢᱤ ᱠᱚᱢᱯᱮᱭᱟᱨ ᱫᱟᱲᱮᱭᱟᱜᱼᱟᱭ ᱠᱤ? ᱢᱮᱱᱠᱷᱟᱱ ᱱᱚᱰᱮ ᱢᱟ ᱥᱟᱞᱠᱷᱟᱱ ᱢᱩᱨᱢᱩ ᱢᱟ ᱤᱭᱩᱴᱩᱵᱟᱨ ᱦᱚᱸ ᱵᱤᱨᱳᱫᱷ ᱵᱟᱞᱟ, ᱧᱮᱧᱮᱞ ᱠᱚᱦᱚᱸ ᱵᱤᱨᱳᱫᱷ ᱵᱟᱞᱟ, ᱟᱨ ᱠᱚᱢᱮᱱᱴᱥ ᱠᱚ ᱡᱟᱦᱟᱸ ᱠᱚ ᱮᱢᱮᱜᱼᱟ, ᱢᱚᱱᱛᱚᱵᱵᱚ ᱠᱚ ᱮᱢᱮᱜᱼᱟ, ᱩᱱᱠᱩ ᱦᱚᱸ ᱵᱤᱨᱳᱫᱷ ᱵᱟᱞᱟ᱾ ᱟᱫᱚ ᱟᱵᱚ ᱫᱚ ᱚᱠᱟ ᱯᱟᱦᱴᱟ? ᱛᱚᱵᱮ ᱛᱮᱦᱮᱧ ᱤᱧᱤᱧ ᱞᱟᱹᱭ ᱟᱯᱮ ᱠᱟᱱᱟ, ᱵᱮᱥᱟᱜ ᱞᱟᱹᱭ ᱞᱟᱹᱜᱤᱫ ᱠᱷᱟᱱ ᱫᱚ ᱵᱷᱤᱭᱩ ᱵᱟᱭ ᱵᱟᱲᱦᱟᱣᱜᱼᱟ ᱛᱚ ᱯᱟᱞᱮᱱ᱾ ᱟᱨ ᱱᱚᱜᱼᱚ ᱱᱚᱣᱟ ᱡᱟᱦᱟᱸ ᱯᱮ ᱫᱮᱠᱷᱟᱣᱮᱫᱼᱟ, ᱢᱮᱡᱤᱠ ᱯᱮ ᱟᱹᱜᱩᱭᱮᱫᱼᱟ, ᱢᱮᱡᱤᱠ ᱛᱮᱠᱷᱟᱱ ᱢᱟ ᱵᱷᱤᱭᱩ ᱵᱟᱲᱦᱟᱜᱼᱟ ᱛᱚ᱾ ᱞᱚᱡᱤᱠ ᱢᱮᱱᱟᱜᱼᱟ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱡ ᱫᱚ᱾ ᱛᱚᱵᱮ ᱛᱮᱦᱮᱧ ᱤᱭᱩᱴᱩᱵᱟᱨ ᱠᱚᱧ ᱢᱮᱛᱟ ᱯᱮᱭᱟ, ᱱᱚᱝᱠᱟᱱᱟᱜ ᱯᱮ ᱫᱮᱠᱷᱟᱣᱮᱫᱼᱟ, ᱟᱠᱚᱣᱟᱜ ᱯᱷᱳᱴᱳ ᱯᱮ ᱥᱟᱢᱱᱟᱭᱮᱫᱼᱟ᱾ ᱟᱨ ᱥᱟᱞᱠᱷᱟᱱ ᱢᱩᱨᱢᱩ ᱠᱩᱲᱤ ᱠᱚᱲᱟ ᱡᱟᱦᱮᱨ ᱜᱟᱲᱮ ᱪᱟᱞᱟᱜ ᱠᱟᱱᱟ, ᱦᱟᱥᱟ ᱵᱷᱟᱥᱟ ᱤᱡᱽᱡᱚᱛ ᱟᱵᱟᱫᱤ ᱵᱟᱧᱪᱟᱣ ᱞᱟᱹᱜᱤᱫ, ᱥᱚᱢᱚᱥᱥᱟ ᱵᱤᱪᱟᱹᱨ ᱞᱟᱹᱜᱤᱫ ᱮ ᱨᱚᱲᱮᱫᱼᱟ, ᱚᱱᱟ ᱞᱟᱹᱜᱤᱫ ᱠᱷᱟᱱ ᱫᱚ ᱤᱭᱩᱴᱩᱵᱟᱨ ᱦᱚᱸ ᱟᱹᱰᱤ ᱜᱟᱹᱦᱤᱨ ᱯᱮ ᱨᱚᱲᱟ᱾ ᱱᱩᱭ ᱱᱤᱞᱚᱡᱽ ᱥᱟᱞᱠᱷᱟᱱ ᱢᱩᱨᱢᱩ, ᱱᱩᱭ ᱚᱵᱷᱚᱫᱨᱚ ᱥᱟᱞᱠᱷᱟᱱ ᱢᱩᱨᱢᱩ, ᱱᱩᱭ ᱵᱚᱠᱟ ᱪᱚᱫᱟ ᱥᱟᱞᱠᱷᱟᱱ ᱢᱩᱨᱢᱩ᱾ ᱟᱨ ᱛᱮᱦᱮᱧ ᱩᱱᱠᱩᱣᱟᱜ ᱫᱮᱠᱷᱟᱣ ᱞᱟᱹᱜᱤᱫ ᱫᱚ ᱟᱹᱰᱤ ᱴᱤᱱᱰᱤᱢ ᱠᱟᱛᱮ ᱯᱮ ᱞᱟᱹᱭᱮᱜᱼᱟ, ᱴᱤᱱᱰᱤᱢ ᱠᱟᱛᱮ ᱦᱟᱢ ᱥᱮ ᱠᱚᱱ ᱦᱮ᱾ ᱞᱮᱠᱤᱱ ᱵᱚᱭᱦᱟ, ᱱᱚᱣᱟ ᱫᱚ ᱥᱚᱢᱟᱡᱽ ᱨᱤᱱᱤᱡ ᱵᱤᱨᱳᱫᱷᱤ ᱯᱮ ᱥᱟᱡᱟᱣ ᱠᱟᱱᱟ᱾ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ ᱟᱵᱟᱫᱤ ᱫᱚ ᱟᱢᱟᱜ ᱢᱮᱢᱳᱨᱤ ᱨᱮ ᱢᱮᱱᱟᱜᱼᱟ᱾ ᱟᱢ ᱡᱟᱦᱟᱸᱢ ᱞᱟᱹᱭ ᱟᱠᱚ ᱠᱟᱱᱟ, ᱟᱢᱟᱜ ᱢᱮᱢᱳᱨᱤ ᱢᱤᱫᱴᱮᱡ ᱢᱟᱲᱟᱝ ᱣᱟᱥ ᱢᱮ, ᱯᱷᱤᱞᱴᱟᱨ ᱢᱮ᱾ ᱪᱮᱫ ᱤᱧ ᱨᱚᱲᱮᱫᱼᱟ, ᱪᱮᱫ ᱤᱧ ᱞᱟᱹᱭ ᱟᱠᱚ ᱠᱟᱱᱟ, ᱟᱨ ᱤᱧᱟᱹᱜ ᱚᱱᱟ ᱫᱟᱹᱞ ᱜᱟᱞᱟᱜ ᱠᱟᱱᱟ ᱪᱮ ᱵᱟᱝᱟ? ᱢᱮᱱᱠᱷᱟᱱ ᱵᱮᱥᱟᱜ ᱮ ᱨᱚᱲᱮᱫᱼᱟ, ᱵᱮᱥᱟᱜ ᱮ ᱠᱟᱹᱢᱤᱭᱮᱫᱼᱟ, ᱩᱱᱤᱭᱟᱜ ᱵᱟᱹᱧ ᱞᱟᱹᱭᱮᱫᱼᱟ, ᱵᱟᱹᱧ ᱨᱚᱲᱮᱫᱼᱟ, ᱮᱱᱠᱷᱟᱱ ᱤᱧ ᱜᱮ ᱥᱚᱢᱟᱡᱽ ᱨᱤᱱᱤᱡ ᱢᱟᱨᱟᱝ ᱜᱟᱹᱦᱤᱛᱟᱨ ᱤᱭᱩᱴᱩᱵᱟᱨ ᱠᱟᱹᱱᱟᱹᱧ᱾ ᱚᱱᱟ ᱪᱤᱲᱤᱠ ᱥᱚᱱᱛᱚᱨᱤᱧ ᱮᱢᱟ ᱯᱮ ᱠᱟᱱᱟ᱾ ᱛᱚᱵᱮ ᱱᱚᱝᱠᱟᱱᱟᱜ ᱵᱟᱹᱜᱤ ᱯᱮ, ᱵᱮᱥᱟᱜ ᱫᱮᱠᱷᱟᱣ ᱯᱮ, ᱵᱮᱥᱟᱜ ᱞᱟᱹᱭ ᱯᱮ, ᱟᱯᱮᱭᱟᱜ ᱚᱱᱛᱚᱨ ᱡᱤᱣᱤ ᱠᱩᱞᱤ ᱯᱮ, ᱚᱠᱟ ᱫᱚ ᱵᱮᱥ ᱟᱨ ᱚᱠᱟ ᱫᱚ ᱵᱟᱹᱲᱤᱡ᱾ ᱟᱫᱚ ᱢᱟ, ᱟᱹᱰᱤ ᱜᱟᱹᱦᱤᱨ ᱫᱚ ᱵᱟᱹᱧ ᱨᱚᱲᱮᱫᱼᱟ, ᱤᱭᱩᱴᱩᱵᱟᱨ ᱠᱚ ᱥᱚᱱᱛᱚᱨᱚᱜ ᱯᱮ, ᱵᱮᱵᱟᱹᱲᱤᱡᱟᱜ ᱟᱞᱚ ᱯᱮ ᱫᱮᱠᱷᱟᱣᱟ᱾ ᱚᱱᱟ ᱵᱮᱵᱟᱹᱲᱤᱡᱟᱜ ᱫᱮᱠᱷᱟᱣ ᱠᱟᱛᱮ ᱢᱤᱫᱴᱤᱡ ᱢᱚᱰᱤᱯᱷᱟᱭ ᱫᱚ ᱟᱞᱚ ᱯᱮ ᱟᱹᱜᱩᱭᱟ᱾ ᱵᱮᱥᱟᱜ ᱫᱮᱠᱷᱟᱣ ᱢᱟᱭ, ᱩᱱᱤ ᱨᱤᱞᱟᱠᱥᱚᱜ ᱢᱟᱭ, ᱪᱮᱧᱡᱚᱜ ᱢᱟᱭ ᱟᱨ ᱮᱴᱟᱜ ᱡᱟᱹᱛᱤᱭᱟᱜ ᱮ ᱠᱚᱢᱯᱮᱭᱟᱨ ᱢᱟ᱾ ᱢᱟ ᱥᱟᱱᱟᱢ ᱠᱚ ᱡᱚᱦᱟᱨ᱾ ᱤᱧ ᱢᱟᱹᱱ ᱥᱩᱫᱷᱤᱨ ᱢᱟᱨᱰᱤ, ᱟᱹᱛᱩ ᱥᱟᱱᱰᱟᱲᱤᱢᱟ, ᱛᱤᱨᱤᱝ ᱵᱞᱚᱠ, ᱥᱮᱸᱜᱮᱞ ᱥᱟᱨ᱾ ᱛᱟᱺᱜᱤ ᱨᱮ ᱛᱟᱦᱮᱱ ᱯᱮ, ᱟᱹᱰᱤ ᱜᱟᱱ ᱵᱷᱤᱰᱤᱭᱳ ᱢᱮᱱᱟᱜᱼᱟ᱾ ᱥᱟᱱᱟᱢ ᱠᱚ ᱡᱚᱦᱟᱨ᱾